ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱤᱛᱚᱜ ᱤᱧ ᱥᱟᱶᱨᱮ ᱢᱮᱱᱟᱭᱟ ᱱᱩᱭ ᱢᱤᱫ ᱜᱟᱹᱠᱷᱩᱲ ᱠᱟᱭᱞᱟᱥ ᱵᱟᱹᱵᱩ, ᱟᱨ ᱱᱩᱭ ᱥᱚᱸᱜᱮ ᱜᱮ ᱤᱧ ᱜᱟᱞᱢᱟᱨᱟᱣᱟ ᱡᱮ ᱚᱠᱟ ᱫᱚ ᱦᱚᱞᱟ ᱢᱟᱫᱷᱮᱨ, ᱢᱮᱛᱟᱜ ᱢᱮ 18 ᱡᱩᱞᱟᱭ 2024 ᱦᱤᱞᱳᱜ, ᱚᱠᱟ ᱫᱚ ᱜᱟᱹᱭᱵᱟᱛᱷᱟᱱ ᱟᱛᱳ ᱨᱮ ᱦᱚᱲ ᱟᱨ ᱡᱚᱞᱦᱟ ᱛᱟᱞᱟᱨᱮ ᱡᱟᱭᱜᱟ ᱡᱚᱢᱤ ᱵᱤᱥᱚᱭ ᱛᱮ ᱞᱟᱹᱲᱦᱟᱹᱭ ᱛᱟᱯᱟᱢ ᱦᱩᱭ ᱟᱠᱟᱱ, ᱟᱨ ᱚᱱᱟᱨᱮ ᱥᱟᱱᱛᱟᱞ ᱵᱚᱭᱦᱟ ᱠᱚ ᱟᱹᱰᱤ ᱠᱚ ᱫᱟᱞ ᱦᱚᱪᱚ ᱟᱠᱟᱱᱟ᱾ ᱟᱨ ᱚᱠᱟ ᱤᱧ ᱦᱚᱧ ᱪᱟᱞᱟᱣ ᱞᱮᱱᱟ ᱥᱮ ᱱᱩᱭ ᱦᱚᱸᱭ ᱪᱟᱞᱟᱣ ᱞᱮᱱᱟ, ᱟᱨ ᱢᱤᱫ ᱵᱟᱨ ᱚᱠᱚᱭ ᱥᱟᱢᱟᱡᱤᱠ ᱠᱟᱨᱭᱟᱠᱟᱨᱛᱟ ᱦᱚᱲ ᱠᱟᱱᱟ ᱠᱚ, ᱩᱱᱠᱩ ᱦᱚᱸᱠᱚ ᱪᱟᱞᱟᱣ ᱞᱮᱱᱟ᱾ ᱟᱨ ᱚᱸᱰᱮ ᱤᱧ ᱦᱚᱸ ᱚᱱᱟ ᱠᱟᱜᱚᱡᱽ ᱯᱚᱛᱨᱚᱧ ᱧᱮᱞ ᱠᱮᱫᱟ ᱡᱮ ᱚᱱᱟ ᱚᱠᱟ ᱩᱱᱠᱩ ᱥᱟᱱᱛᱟᱞ ᱵᱚᱭᱦᱟᱣᱟᱜ ᱠᱟᱱ ᱜᱮᱭᱟ᱾ ᱟᱨ ᱱᱤᱛᱚᱜ ᱱᱩᱭᱤᱧ ᱠᱩᱞᱤᱭᱮᱭᱟ, ᱱᱩᱭ ᱪᱮᱫ ᱠᱚᱭ ᱵᱟᱰᱟᱭᱟ ᱚᱱᱟ ᱵᱟᱵᱚᱛ᱾ ᱟᱫᱚ ᱟᱪᱪᱷᱟ, ᱚᱱᱮ ᱜᱟᱹᱭᱵᱟᱛᱷᱟᱱ ᱟᱛᱳ ᱟᱵᱚ ᱵᱚᱱ ᱪᱟᱞᱟᱣᱮᱱ, ᱟᱨ ᱪᱟᱞᱟᱣ ᱠᱟᱛᱮ ᱚᱸᱰᱮ ᱛᱩᱱᱠᱷᱤ ᱛᱚᱞᱟᱥ ᱦᱩᱭᱱᱟ, ᱟᱨ ᱱᱚᱣᱟ ᱠᱚᱨᱮ ᱟᱢ ᱪᱮᱫ ᱮᱢ ᱵᱟᱰᱟᱭ ᱠᱮᱫᱟ, ᱪᱮᱫ ᱮᱢ ᱵᱩᱡᱷᱟᱹᱣ ᱠᱮᱫᱟ? ᱡᱚᱛᱚ ᱠᱷᱚᱡ ᱞᱟᱦᱟ ᱨᱮᱫᱚ ᱥᱟᱱᱟᱢ ᱱᱚᱣᱟ ᱡᱤᱭᱚᱱ ᱟᱹᱨᱥᱤ ᱤᱭᱩᱴᱤᱭᱩᱵᱽ ᱪᱮᱱᱮᱞ ᱧᱮᱧᱮᱞ ᱵᱚᱭᱦᱟ ᱠᱚ ᱤᱧ ᱯᱟᱦᱴᱟ ᱥᱮᱱ ᱠᱷᱚᱱ ᱡᱚᱦᱟᱨ᱾ ᱟᱫᱚ ᱥᱟᱹᱨᱤᱜᱮ ᱪᱟᱞᱟᱣ ᱦᱩᱭ ᱞᱮᱱ ᱜᱮᱭᱟ, ᱟᱨ ᱚᱸᱰᱮ ᱟᱛᱳ ᱦᱚᱲ ᱥᱚᱸᱜᱮ ᱧᱟᱯᱟᱢ ᱦᱩᱭᱱᱟ, ᱟᱨ ᱚᱠᱚᱭ ᱠᱚ ᱫᱟᱞ ᱦᱚᱪᱚ ᱠᱟᱱ ᱩᱱᱠᱩ ᱨᱮᱱ ᱜᱩᱥᱴᱤ ᱜᱩᱛᱤᱭᱟᱹ ᱥᱚᱸᱜᱮ, ᱩᱱᱠᱩ ᱥᱚᱸᱜᱮ ᱦᱚᱸ ᱧᱟᱯᱟᱢ ᱦᱩᱭᱱᱟ᱾ ᱵᱩᱜᱤ ᱡᱩᱫᱟᱹ ᱚᱱᱟ ᱠᱚ ᱠᱩᱞᱤ ᱵᱟᱲᱟ ᱦᱩᱭᱱᱟ᱾ ᱟᱫᱚ ᱩᱱᱠᱩ ᱠᱚ ᱢᱮᱱᱮᱫ ᱠᱟᱱᱟ, ᱟᱹᱰᱤ ᱜᱮ ᱥᱟᱹᱨᱤ ᱞᱮ ᱫᱟᱞ ᱦᱚᱪᱚ ᱠᱟᱱᱟ, ᱱᱚᱜᱼᱚ ᱱᱚᱝᱠᱟ ᱟᱞᱮ ᱵᱮᱵᱟᱹᱲᱤᱡ ᱠᱚ ᱫᱟᱞ ᱠᱟᱜ ᱞᱮᱭᱟ᱾ ᱟᱨ ᱟᱛᱳ ᱦᱚᱲ ᱠᱚ ᱞᱟᱹᱭᱮᱫ ᱠᱟᱱᱟ ᱡᱮ ᱟᱹᱰᱤ ᱠᱟᱡᱟᱠ ᱠᱚ ᱫᱟᱞ ᱠᱟᱜ ᱠᱚᱣᱟ, ᱥᱩᱠᱨᱤ ᱞᱮᱠᱟ ᱠᱚ ᱫᱟᱞ ᱠᱟᱜ ᱠᱚᱣᱟ᱾ ᱟᱨ ᱚᱸᱰᱮ ᱠᱚ ᱞᱟᱹᱭᱮᱫ ᱠᱟᱱᱟ ᱵᱚᱞᱮ ᱞᱟᱦᱟ ᱨᱮᱫᱚ ᱛᱷᱚᱲᱟ ᱦᱚᱲ ᱠᱚ ᱛᱟᱦᱮᱸ ᱠᱟᱱᱟ, ᱩᱱᱠᱩ ᱠᱚ ᱞᱟᱹᱲᱦᱟᱹᱭ ᱡᱷᱚᱜᱽᱲᱟᱜ ᱠᱟᱱ ᱛᱟᱦᱮᱱᱟ, ᱢᱮᱱᱠᱷᱟᱱ ᱩᱱᱤ ᱢᱤᱫᱴᱮᱡ ᱠᱚ ᱞᱟᱹᱭ ᱠᱟᱱᱟ ᱴᱤᱯᱩ, ᱩᱱᱤ ᱦᱮᱡ ᱮᱱᱟ, ᱩᱱᱤ ᱥᱟᱶᱛᱮ ᱮᱠᱫᱚᱢ ᱟᱭᱢᱟ ᱥᱚᱝᱠᱷᱭᱟ ᱨᱮ ᱮᱠᱫᱚᱢ ᱩᱱᱠᱩ ᱠᱚ ᱦᱮᱡ ᱮᱱᱟ᱾ ᱟᱨ ᱚᱱᱮ ᱚᱱᱠᱟ ᱩᱱᱠᱩ ᱵᱟᱨᱦᱮ ᱥᱮᱫ ᱞᱟᱜᱟ ᱠᱷᱩᱫᱟᱹᱣ ᱤᱫᱤ ᱠᱟᱛᱮ ᱚᱱᱛᱮ ᱨᱮᱠᱚ ᱯᱩᱨᱟᱹ ᱥᱩᱠᱨᱤ ᱞᱮᱠᱟ ᱠᱚ ᱫᱟᱞ ᱠᱟᱜ ᱠᱚᱣᱟ᱾ ᱫᱟᱞ ᱞᱤᱴᱤᱯ ᱞᱤᱴᱤᱯ ᱩᱛᱟᱹᱨ, ᱯᱟᱸᱡᱽᱨᱟ ᱠᱚ ᱨᱟᱹᱯᱩᱫ, ᱵᱚᱦᱚᱜ ᱠᱚ ᱚᱱᱮ ᱚᱱᱠᱟ ᱮᱠᱫᱚᱢ ᱯᱷᱨᱮᱠᱪᱟᱨ᱾ ᱦᱮᱸ᱾ ᱟᱫᱚ ᱦᱚᱸᱜᱼᱚ ᱱᱚᱝᱠᱟ ᱠᱚ ᱫᱟᱞ ᱦᱚᱪᱚ ᱠᱟᱱᱟ᱾ ᱟᱨ ᱚᱸᱰᱮ ᱡᱟᱦᱟᱸ ᱡᱟᱭᱜᱟ ᱨᱮᱭᱟᱜ ᱠᱟᱛᱷᱟ ᱦᱩᱭᱩᱜ ᱠᱟᱱᱟ, ᱡᱟᱭᱜᱟ ᱫᱚ ᱚᱸᱰᱮ ᱟᱠᱚᱣᱟᱜ ᱱᱤᱡᱮ ᱡᱟᱭᱜᱟ ᱠᱟᱱ ᱜᱮᱭᱟ᱾ ᱚᱸᱰᱮ ᱩᱱᱠᱩᱣᱟᱜ ᱯᱚᱨᱪᱟ ᱧᱮᱞ ᱦᱩᱭᱱᱟ᱾ ᱟᱨ ᱚᱠᱟ ᱫᱚ ᱩᱱᱠᱩ ᱠᱚ ᱢᱟᱢᱞᱟᱜ ᱠᱟᱱ ᱛᱟᱦᱮᱱᱟ, ᱚᱱᱟᱨᱮ ᱱᱚᱠᱚᱞ ᱢᱮᱱᱟᱜᱼᱟ ᱯᱩᱨᱟᱹ, ᱵᱚᱞᱮ ᱱᱚᱣᱟ ᱫᱚ ᱱᱩᱭ ᱦᱚᱲᱟᱜ ᱠᱟᱱ ᱜᱮᱭᱟ᱾ ᱚᱸᱰᱮ ᱦᱚᱸ ᱞᱟᱦᱟᱛᱮ ᱚᱸᱰᱮ ᱠᱚ ᱚᱲᱟᱜ ᱞᱮᱱᱟ᱾ ᱦᱮᱸ᱾ ᱨᱟᱢᱛᱩᱞᱞᱟ ᱢᱤᱭᱟ ᱚᱸᱰᱮ ᱚᱲᱟᱜ ᱞᱮᱱᱟ᱾ ᱟᱨ ᱚᱲᱟᱜ ᱠᱟᱛᱮ ᱚᱱᱟ ᱚᱲᱟᱜ ᱫᱚ ᱫᱷᱟᱥᱟᱣ ᱮᱱᱟ, ᱫᱷᱟᱥᱟᱣ ᱠᱟᱛᱮ ᱫᱚ ᱚᱠᱟ ᱞᱮᱠᱟ ᱚᱸᱰᱮ ᱫᱚ, ᱢᱟᱱᱮ ᱚᱱᱟ ᱫᱚ ᱪᱟᱵᱟᱭᱮᱱᱟ᱾ ᱟᱨ ᱚᱸᱰᱮ ᱜᱮ ᱚᱱᱟ ᱪᱷᱟᱹᱯᱨᱤ ᱫᱚᱠᱚ ᱵᱮᱱᱟᱣ ᱞᱮᱫᱟ᱾ ᱚᱠᱚᱭ ᱥᱟᱱᱛᱟᱞ ᱵᱚᱭᱦᱟ ᱚᱸᱰᱮ ᱪᱷᱟᱹᱯᱨᱤ ᱠᱚ ᱵᱮᱱᱟᱣ ᱞᱮᱫᱟ᱾ ᱚᱸᱰᱮ ᱠᱚ ᱵᱮᱱᱟᱣ ᱞᱮᱫᱟ᱾ ᱢᱮᱱᱠᱷᱟᱱ ᱟᱫᱚ ᱛᱟᱭᱚᱢ ᱛᱮ ᱚᱱᱮ ᱚᱱᱠᱟ ᱚᱸᱰᱮ ᱩᱱᱠᱩ ᱦᱮᱡ ᱠᱟᱛᱮ ᱵᱚᱞᱮ ᱟᱠᱚᱣᱟᱜ ᱡᱟᱭᱜᱟ ᱠᱟᱱᱟ, ᱩᱱᱠᱩ ᱠᱚ ᱢᱮᱱᱫᱟ ᱟᱞᱮᱭᱟᱜ ᱡᱟᱭᱜᱟ ᱠᱟᱱᱟ ᱱᱚᱰᱮ ᱱᱚᱝᱠᱟ ᱱᱚᱝᱠᱟ, ᱟᱨ ᱚᱱᱮ ᱚᱱᱠᱟ ᱠᱟᱛᱮ ᱠᱚ ᱤᱭᱟᱹ ᱠᱮᱫᱟ᱾ ᱢᱮᱱᱠᱷᱟᱱ ᱩᱱᱠᱩ ᱫᱚᱠᱚ ᱦᱟᱨᱟᱣ ᱪᱩᱠᱟᱹᱣ ᱦᱚᱲ ᱠᱟᱱᱟ ᱯᱩᱨᱟᱹ᱾ ᱚᱸᱰᱮ ᱡᱚᱵᱚᱨᱡᱚᱥᱛᱤ ᱩᱱᱠᱩ ᱡᱚᱞᱦᱟ ᱠᱚ ᱞᱟᱹᱲᱦᱟᱹᱭ ᱠᱟᱱᱟ᱾ ᱟᱫᱮᱥ ᱠᱟᱛᱮ ᱱᱩᱠᱩ ᱯᱩᱨᱟᱹ ᱠᱚ ᱤᱭᱟᱹ ᱪᱩᱠᱟᱹᱣ ᱠᱟᱱᱟ᱾ ᱟᱫᱚ ᱚᱱᱟᱜᱮ ᱱᱩᱠᱩ ᱠᱚ ᱵᱩᱡᱷᱟᱹᱣ ᱠᱮᱫᱟ ᱟᱞᱮᱭᱟᱜ ᱡᱟᱭᱜᱟ ᱠᱟᱱᱟ ᱱᱚᱰᱮ, ᱟᱨ ᱠᱚ ᱵᱟᱲᱟᱭᱟ ᱟᱞᱮᱭᱟᱜ ᱡᱟᱭᱜᱟ ᱠᱟᱱᱟ, ᱡᱤᱛᱟᱹᱣ ᱦᱚᱸᱞᱮ ᱡᱤᱛᱟᱹᱣ ᱮᱱᱟ᱾ ᱚᱱᱠᱟ ᱞᱮᱠᱟᱛᱮ ᱩᱱᱠᱩ ᱚᱸᱰᱮ ᱚᱲᱟᱜ ᱠᱚ ᱵᱮᱱᱟᱣ ᱞᱮᱫᱟ, ᱟᱨ ᱢᱮᱱᱠᱷᱟᱱ ᱚᱱᱮ ᱚᱱᱠᱟ ᱚᱸᱰᱮ ᱫᱟᱞ ᱞᱟᱹᱲᱦᱟᱹᱭ ᱦᱩᱭᱱᱟ᱾ ᱟᱫᱚ ᱱᱚᱣᱟ ᱫᱟᱞ ᱞᱟᱹᱲᱦᱟᱹᱭ ᱨᱮᱦᱚᱸ ᱡᱟᱦᱟᱱᱟᱜ ᱚᱸᱰᱮ ᱵᱟᱰᱟᱭᱚᱜ ᱠᱟᱱᱟ ᱡᱮ ᱱᱚᱰᱮ ᱛᱷᱟᱱᱟ ᱨᱮᱦᱚᱸ FIR ᱵᱟᱠᱚ ᱫᱟᱨᱡᱮᱫ ᱠᱟᱱ ᱛᱟᱠᱚᱣᱟ᱾ ᱚᱱᱟᱜᱮ ᱡᱚᱛᱚ ᱠᱷᱚᱡ ᱢᱟᱨᱟᱝ ᱫᱩᱠ ᱠᱟᱛᱷᱟ ᱫᱚ᱾ ᱱᱩᱠᱩ ᱡᱟᱦᱟᱸ ᱛᱟᱠ ᱱᱩᱠᱩ ᱠᱚ ᱫᱟᱞ ᱦᱚᱪᱚ ᱠᱟᱱᱟ, ᱜᱷᱟᱭᱮᱞ ᱦᱚᱪᱚ ᱠᱟᱱᱟ ᱠᱚ, ᱦᱚᱥᱯᱤᱴᱟᱞ ᱨᱮ ᱢᱮᱱᱟᱜ ᱠᱚᱣᱟ, ᱞᱤᱴᱤᱯ ᱞᱤᱴᱤᱯ ᱢᱮᱱᱟᱜ ᱠᱚᱣᱟ, ᱱᱩᱠᱩ ᱠᱚ ᱵᱟᱧᱪᱟᱜᱼᱟ ᱵᱟᱠᱚ ᱵᱟᱧᱪᱟᱜᱼᱟ, ᱡᱟᱦᱟᱱ ᱚᱱᱟ ᱨᱮᱭᱟᱜ ᱡᱟᱦᱟᱱ ᱠᱟᱛᱷᱟ ᱵᱟᱹᱱᱩᱜᱼᱟ᱾ ᱢᱮᱱᱠᱷᱟᱱ ᱱᱩᱠᱩ ᱩᱯᱚᱨ ᱨᱮ FIR ᱵᱟᱝ ᱵᱮᱱᱟᱜ ᱠᱟᱱᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱜᱮ᱾ ᱟᱪᱪᱷᱟ, ᱱᱚᱣᱟ ᱛᱷᱟᱱᱟ ᱨᱮ ᱚᱠᱟ FIR ᱵᱟᱝ ᱦᱩᱭ ᱞᱮᱱᱟ, ᱱᱚᱰᱮ ᱫᱟᱨᱡᱽ ᱵᱟᱝ ᱫᱟᱨᱡᱽ ᱞᱮᱱᱟ, ᱱᱚᱣᱟ ᱨᱮᱭᱟᱜ ᱪᱮᱫ ᱠᱟᱨᱚᱱ ᱦᱩᱭ ᱫᱟᱲᱮᱭᱟᱜᱼᱟ? ᱛᱷᱟᱱᱟ ᱵᱟᱞᱟ ᱚᱠᱚᱭ ᱫᱟᱵᱟᱣ ᱨᱮ ᱢᱮᱱᱟᱜ ᱠᱚᱣᱟ? ᱱᱚᱣᱟ ᱫᱟᱵᱟᱣ ᱨᱮ ᱢᱮᱱᱟᱜ ᱠᱚᱣᱟ, ᱱᱩᱠᱩ ᱫᱟᱵᱟᱣ ᱨᱮ ᱢᱮᱱᱟᱜ ᱠᱷᱟᱹᱛᱤᱨ ᱛᱮᱜᱮ FIR ᱫᱚ ᱦᱟᱛᱟᱣ ᱡᱟᱹᱨᱩᱲ ᱠᱟᱱᱟ᱾ ᱤᱱᱟᱹ ᱠᱟᱛᱮ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱫᱚ ᱡᱩᱫᱟᱹ ᱠᱟᱛᱷᱟ ᱠᱟᱱᱟ᱾ ᱠᱮᱥ ᱨᱮᱭᱟᱜ ᱢᱟᱢᱞᱟ ᱨᱟᱠᱟᱵᱼᱟ᱾ ᱢᱮᱱᱠᱷᱟᱱ ᱟᱨ ᱱᱚᱜᱼᱚ ᱱᱚᱝᱠᱟ ᱱᱩᱠᱩ ᱠᱚ ᱫᱟᱞ ᱦᱚᱪᱚ ᱠᱟᱱᱟ ᱯᱩᱨᱟᱹ, ᱱᱩᱠᱩ ᱚᱱᱮ ᱚᱱᱠᱟ ᱫᱟᱞ ᱥᱤᱨᱟᱹ ᱥᱚᱨᱚ ᱠᱟᱛᱮ ᱪᱟᱞᱟᱣ ᱠᱟᱛᱮ ᱦᱚᱸ ᱩᱱᱠᱩᱣᱟᱜ ᱠᱮᱥ ᱵᱟᱝ ᱟᱛᱟᱝ ᱞᱮᱱᱟ᱾ ᱚᱱᱟ ᱜᱮ ᱡᱚᱛᱚ ᱠᱷᱚᱡ ᱫᱩᱠ ᱨᱮᱭᱟᱜ ᱠᱟᱛᱷᱟ ᱫᱚ ᱵᱩᱡᱷᱟᱹᱜ ᱠᱟᱱᱟ ᱡᱮ ᱟᱵᱚ ᱦᱚᱲ ᱦᱚᱯᱚᱱ ᱫᱚ ᱱᱤᱱᱟᱹᱜ ᱱᱤᱡᱚᱨ ᱠᱚ ᱵᱩᱡᱷᱟᱹᱣ ᱟᱠᱟᱫ ᱵᱚᱱᱟ ᱥᱮ ᱠᱚ ᱢᱚᱱᱮ ᱟᱠᱟᱫ ᱵᱚᱱᱟ, ᱱᱚᱣᱟ ᱜᱮ ᱢᱤᱫᱴᱮᱡ ᱵᱚᱞᱮ ᱱᱚᱣᱟ ᱧᱮᱞ ᱠᱟᱛᱮ ᱫᱚ ᱯᱨᱩᱵᱷᱚᱜ ᱠᱟᱱᱟ᱾ ᱟᱨ ᱱᱩᱠᱩ ᱛᱷᱟᱱᱟ ᱣᱟᱞᱟ ᱨᱮᱦᱚᱸ ᱱᱩᱠᱩ ᱪᱮᱫ ᱞᱮᱠᱟᱱ ᱦᱚᱲ ᱢᱮᱱᱟᱜ ᱠᱚᱣᱟ, ᱵᱚᱞᱮ ᱵᱩᱡᱷᱟᱹᱜ ᱠᱟᱱᱟ ᱯᱩᱨᱟᱹ ᱱᱚᱰᱮ ᱫᱚ ᱤᱝᱨᱮᱡᱟᱜ ᱥᱟᱥᱚᱱ ᱪᱟᱞᱟᱜ ᱠᱟᱱ ᱞᱮᱠᱟ ᱵᱩᱡᱷᱟᱹᱜ ᱠᱟᱱᱟ᱾ ᱢᱟᱱᱮ ᱱᱤᱛᱚᱜ ᱦᱚᱸ ᱥᱟᱱᱛᱟᱞ ᱠᱚ ᱜᱩᱞᱟᱢ ᱨᱮ ᱢᱮᱱᱟᱜ ᱠᱚ ᱞᱮᱠᱟ ᱵᱩᱡᱷᱟᱹᱜ ᱠᱟᱱᱟ᱾ ᱜᱩᱞᱟᱢ ᱨᱮ ᱢᱮᱱᱟᱜ ᱠᱚᱣᱟ ᱯᱩᱨᱟᱹ᱾ ᱦᱮᱸ᱾ ᱱᱚᱣᱟ ᱠᱷᱟᱹᱛᱤᱨ ᱛᱮᱢᱟ ᱱᱚᱝᱠᱟ ᱦᱩᱭᱩᱜ ᱠᱟᱱ᱾ ᱟᱨ ᱫᱟᱞ ᱞᱟᱹᱲᱦᱟᱹᱭ ᱨᱮᱭᱟᱜ ᱠᱟᱛᱷᱟ ᱡᱟᱦᱟᱸ ᱱᱚᱰᱮ ᱵᱮᱱᱟᱣ ᱱᱟ, ᱛᱚᱵᱮ ᱱᱚᱰᱮ ᱦᱚᱸ ᱟᱹᱰᱤ ᱢᱟᱨᱟᱝ ᱱᱚᱰᱮᱱ ᱠᱚ ᱢᱚᱬᱮ ᱦᱚᱲᱟᱜ ᱦᱚᱸ ᱟᱹᱰᱤ ᱢᱟᱨᱟᱝ ᱞᱟᱯᱚᱨᱣᱟᱦᱤ ᱢᱮᱱᱟᱜᱼᱟ᱾ ᱱᱚᱰᱮᱱ ᱠᱚ ᱞᱮᱠᱷᱟ ᱡᱚᱠᱷᱟ ᱦᱚᱲ ᱥᱮ ᱚᱱᱟ ᱤᱭᱟᱹ ᱨᱮᱱ ᱥᱟᱱᱛᱟᱞ ᱠᱚ ᱱᱩᱠᱩ ᱡᱚᱞᱦᱟ ᱥᱚᱸᱜᱮ ᱠᱚ ᱜᱟᱛᱮ ᱠᱟᱱᱟ ᱥᱮ ᱪᱮᱫ ᱞᱮᱠᱟ ᱱᱚᱝᱠᱟ ᱟᱢᱮᱢ ᱟᱴᱠᱟᱨ? ᱜᱟᱛᱮ ᱜᱟᱯᱟᱛᱤ ᱢᱟ ᱯᱩᱨᱟᱹ ᱵᱩᱡᱷᱟᱹᱜ ᱠᱟᱱ ᱜᱮ, ᱡᱚᱠᱷᱚᱱ ᱚᱸᱰᱮ ᱴᱤᱯᱩ ᱧᱟᱯᱟᱢ ᱦᱩᱭᱱᱟ, ᱩᱱᱤ ᱚᱸᱰᱮ ᱵᱚᱱ ᱠᱩᱞᱤᱭᱮᱫᱮ ᱛᱟᱦᱮᱱᱟ, ᱟᱵᱚ ᱜᱮ ᱵᱚᱱ ᱠᱩᱞᱤᱭᱮᱫᱮᱭᱟ ᱱᱚᱝᱠᱟ ᱱᱚᱝᱠᱟ᱾ ᱟᱫᱚᱧ ᱢᱮᱱᱫᱟ ᱱᱚᱰᱮ ᱫᱚ ᱟᱞᱮ ᱡᱚᱞᱦᱟ ᱦᱚᱲ ᱛᱟᱞᱟᱨᱮ ᱟᱹᱰᱤ ᱵᱷᱟᱭᱪᱟᱨᱟ ᱢᱮᱱᱟᱜᱼᱟ᱾ ᱟᱞᱮᱭᱟᱜ ᱵᱟᱯᱞᱟ ᱨᱮ ᱩᱱᱠᱩᱣᱟᱜ ᱵᱟᱯᱞᱟ ᱨᱮ ᱟᱞᱮ ᱞᱮ ᱧᱟᱯᱟᱢᱚᱜ ᱠᱟᱱᱟ᱾ ᱟᱨ ᱵᱚᱞᱮ ᱚᱠᱟ ᱡᱟᱹᱢᱤᱱ ᱡᱟᱭᱜᱟ ᱨᱮᱭᱟᱜ ᱵᱤᱥᱚᱭ ᱦᱚᱸ ᱚᱠᱟ ᱢᱮᱱᱟᱜᱼᱟ, ᱱᱚᱰᱮ ᱟᱞᱮ ᱞᱮ, ᱩᱱᱠᱩ ᱦᱚᱸ ᱟᱞᱮᱭᱟᱜ ᱡᱟᱭᱜᱟ ᱠᱚ ᱞᱮ ᱮᱢ ᱠᱟᱜ ᱠᱚᱣᱟ ᱥᱮ ᱟᱠᱚ ᱦᱚᱸ ᱟᱞᱮᱭᱟᱜ ᱡᱟᱭᱜᱟ ᱠᱚ ᱮᱢ ᱠᱟᱜ ᱞᱮᱭᱟ, ᱦᱚᱸᱜᱼᱚ ᱱᱚᱝᱠᱟ ᱵᱷᱟᱭᱪᱟᱨᱟ ᱢᱮᱱᱟᱜᱼᱟ᱾ ᱢᱮᱱᱠᱷᱟᱱ ᱠᱟᱛᱷᱟ ᱫᱚ ᱱᱚᱣᱟ ᱫᱚ ᱚᱠᱚᱭ ᱢᱮᱱ ᱠᱮᱫᱟ? ᱱᱚᱣᱟ ᱫᱚ ᱡᱚᱞᱦᱟ ᱠᱚ ᱢᱮᱱ ᱠᱮᱫᱟ ᱥᱮ ᱦᱚᱲ? ᱱᱚᱣᱟ ᱢᱟ ᱴᱤᱯᱩ ᱜᱮᱪᱚᱭ ᱢᱮᱱ ᱠᱮᱫ, ᱪᱤᱠᱟᱹᱛᱮ ᱵᱟᱢ ᱫᱤᱥᱟᱹᱭᱮᱫᱟ ᱟᱢ? ᱦᱚᱸ, ᱴᱤᱯᱩ, ᱦᱮᱸ᱾ ᱚᱸᱰᱮ ᱵᱚᱱ ᱛᱟᱦᱮᱸ ᱠᱟᱱᱟ ᱟᱵᱚ᱾ ᱦᱮᱸ, ᱦᱮᱸ, ᱴᱤᱯᱩ, ᱥᱟᱹᱨᱤᱜᱮ ᱩᱱᱤ ᱨᱚᱲ ᱠᱟᱜ᱾ ᱩᱱᱤ ᱢᱮᱱᱮᱫ ᱠᱟᱱ ᱛᱟᱦᱮᱱᱟ᱾ ᱛᱚᱵᱮ ᱱᱚᱰᱮ ᱫᱚ ᱠᱟᱛᱷᱟ ᱫᱚ ᱦᱩᱭᱩᱜ ᱠᱟᱱᱟ ᱮᱱᱛᱮᱫ ᱦᱚᱲᱟᱜ ᱡᱟᱭᱜᱟ ᱨᱮ, ᱦᱮᱸ, ᱢᱟᱱᱮ ᱮᱴᱟᱜ ᱡᱟᱹᱛ ᱫᱚ ᱟᱢ ᱫᱚ ᱵᱟᱢ ᱚᱲᱟᱜ ᱫᱟᱲᱮᱭᱟᱜᱼᱟ᱾ ᱥᱮ ᱵᱟᱢ ᱦᱟᱛᱟᱣ ᱫᱟᱲᱮᱭᱟᱜᱼᱟ, ᱦᱮᱸ᱾ ᱡᱟᱦᱟᱸ ᱞᱮᱠᱟ ᱛᱮᱜᱮ ᱫᱚᱞ ᱵᱚᱫᱚᱞ ᱠᱟᱱ, ᱪᱟᱦᱮ ᱫᱚ ᱠᱤᱨᱤᱧ ᱟᱹᱠᱷᱨᱤᱧ ᱠᱟᱱ, ᱦᱮᱸ, ᱥᱮ ᱫᱟᱱ ᱯᱚᱛᱨᱚ ᱠᱟᱱ, ᱡᱟᱦᱟᱱᱟᱜ ᱛᱮᱜᱮ ᱱᱚᱣᱟ ᱠᱚᱫᱚ ᱵᱟᱝ ᱪᱟᱞᱟᱜᱼᱟ᱾ ᱱᱚᱰᱮ ᱟᱵᱚ ᱢᱚᱡᱽ ᱛᱮᱵᱚᱱ ᱥᱴᱟᱰᱤ ᱞᱮᱠᱷᱟᱡ SPT act, ᱦᱮᱸ, ᱟᱨ ᱱᱚᱣᱟ ᱫᱚ ᱠᱷᱩᱞᱮ ᱟᱢ ᱵᱚᱞᱮ ᱱᱚᱣᱟ ᱫᱚ ᱩᱞᱞᱚᱝᱜᱷᱚᱱ ᱦᱩᱭᱩᱜ ᱠᱟᱱᱟ ᱛᱮᱦᱮᱧ SPT act ᱨᱮᱭᱟᱜ, ᱦᱚᱸᱜᱼᱚ ᱱᱚᱝᱠᱟ᱾ ᱦᱮᱸ᱾ ᱟᱨ ᱱᱚᱰᱮ ᱢᱤᱫᱴᱮᱱ ᱩᱱᱤ ᱢᱮᱱ ᱠᱮᱫᱟ, ᱥᱮ ᱡᱚᱞᱦᱟ ᱵᱚᱭᱦᱟ ᱜᱮ ᱢᱮᱱ ᱠᱮᱫᱟ ᱡᱮ ᱱᱚᱰᱮ 5 ᱠᱟᱴᱷᱟ ᱫᱚ ᱵᱚᱞᱮ ᱪᱟᱞᱟᱜ ᱠᱟᱱ ᱜᱮᱭᱟ, ᱱᱚᱣᱟ ᱫᱚ ᱵᱚᱞᱮ, ᱦᱮᱸ, ᱦᱚᱲ ᱦᱚᱯᱚᱱ ᱮᱴᱟᱜ ᱡᱟᱹᱛ ᱠᱚ ᱮᱢ ᱫᱟᱲᱮ ᱠᱚ ᱜᱮᱭᱟ᱾ ᱟᱫᱚ ᱱᱚᱰᱮ ᱵᱚᱱ ᱠᱩᱞᱤ ᱠᱮᱫᱮᱭᱟ ᱥᱮ ᱚᱸᱰᱮ ᱠᱩᱞᱤ ᱦᱩᱭᱱᱟ, ᱩᱱᱠᱤᱱ ᱥᱟᱢᱟᱡᱤᱠ ᱠᱟᱨᱭᱟᱠᱚᱨᱛᱟ ᱡᱟᱦᱟᱸᱭ ᱛᱟᱦᱮᱸ ᱠᱟᱱᱟ, ᱦᱮᱸ, ᱤᱞᱤᱭᱟᱥ ᱠᱤᱥᱠᱩᱭ ᱛᱟᱦᱮᱸ ᱠᱟᱱᱟ, ᱦᱮᱸ, ᱵᱤᱠᱟᱥ ᱢᱟᱨᱟᱱᱰᱤ, ᱥᱚᱨᱮᱱ, ᱥᱚᱨᱮᱱ᱾ ᱦᱮᱸ, ᱟᱨ ᱩᱱᱤ ᱟᱵᱚᱨᱮᱱ ᱜᱮ ᱟᱨ ᱢᱤᱫᱴᱮᱱ ᱵᱚᱭᱦᱟ ᱪᱤᱞᱤ ᱦᱟᱸᱜ ᱛᱟᱦᱮᱸ ᱠᱟᱱᱟ? ᱦᱮᱸ, ᱡᱤᱭᱚᱱ᱾ ᱦᱮᱸ, ᱡᱤᱭᱚᱱ᱾ ᱩᱱᱤ ᱜᱮ, ᱩᱱᱤ ᱨᱮᱴᱟ ᱵᱟᱲᱟ ᱠᱮᱫᱮᱭᱟ, ᱠᱩᱞᱤ ᱠᱮᱫᱮᱭᱟ, ᱚᱠᱟ ᱴᱷᱮᱡ ᱵᱚᱞᱮ ᱪᱟᱞᱟᱜ ᱠᱟᱱᱟ ᱱᱚᱣᱟ, ᱚᱠᱟᱴᱟᱜ ᱜᱨᱟᱢ ᱥᱚᱵᱷᱟ ᱨᱮ ᱵᱚᱞᱮ 5 ᱠᱟᱴᱷᱟ ᱫᱟᱱ ᱨᱮᱭᱟᱜ ᱠᱚ, ᱦᱮᱸ, ᱤᱭᱟᱹ ᱯᱟᱨᱤᱛ ᱠᱟᱫᱟ, ᱥᱮ ᱚᱠᱟᱴᱟᱜ ᱨᱟᱡᱽᱡᱚ ᱥᱚᱵᱷᱟ ᱨᱮ ᱥᱮ ᱞᱳᱠ ᱥᱚᱵᱷᱟ ᱨᱮ, ᱥᱮ ᱚᱠᱟᱴᱟᱜ ᱤᱭᱟᱹ ᱨᱮ ᱱᱚᱣᱟ ᱠᱚ ᱱᱤᱭᱚᱢ ᱠᱚ ᱵᱮᱱᱟᱣ ᱠᱟᱫᱟ? ᱵᱮᱱᱟᱣ ᱠᱟᱫᱟ, ᱦᱮᱸ᱾ ᱢᱮᱱᱠᱷᱟᱱ ᱚᱸᱰᱮ ᱫᱚ ᱵᱟᱭ ᱨᱚᱲ ᱫᱟᱲᱮᱭᱟᱜ ᱠᱟᱱᱟ, ᱵᱟᱭ ᱨᱚᱲ ᱫᱟᱲᱮᱭᱟᱜ ᱠᱟᱱᱟ᱾ ᱪᱟᱞᱟᱜ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱟᱵᱚ ᱦᱚᱲ ᱵᱚᱭᱦᱟ ᱟᱹᱰᱤ ᱞᱩᱲᱩ ᱠᱚ ᱵᱮᱱᱟᱣᱮᱫ ᱠᱚᱣᱟ, ᱥᱮ ᱞᱩᱲᱩ ᱠᱚ ᱵᱮᱱᱟᱣ ᱦᱚᱪᱚᱜ ᱠᱟᱱᱟ, ᱞᱩᱲᱩ ᱢᱟᱠᱚ ᱞᱩᱲᱩ ᱜᱮᱭᱟ ᱰᱷᱮᱨ ᱦᱚᱲ ᱜᱮ, ᱟᱨᱦᱚᱸ ᱞᱩᱲᱩ ᱠᱚ ᱵᱮᱱᱟᱣ ᱦᱚᱪᱚᱜ ᱠᱟᱱᱟ᱾ ᱟᱨ ᱱᱚᱝᱠᱟ ᱤᱭᱟᱹᱛᱮ ᱩᱱᱠᱩ ᱵᱷᱟᱣᱱᱟ ᱨᱮᱠᱚ, ᱦᱮᱸ, ᱨᱚᱲ ᱦᱚᱪᱚᱧ ᱢᱮ ᱤᱧ, ᱦᱮᱸ, ᱵᱟᱦᱟᱜ ᱠᱟᱱᱟ ᱵᱚᱞᱮ, ᱦᱚᱸᱜᱼᱚᱭ ᱩᱱᱠᱩ ᱠᱚ ᱢᱮᱛᱟ ᱠᱚ ᱠᱟᱱᱟ, ᱦᱚᱸᱜᱼᱚᱭ ᱡᱮ 5 ᱠᱟᱴᱷᱟ ᱢᱟ, ᱦᱮᱸ, ᱟᱹᱠᱷᱨᱤᱧ ᱢᱟ ᱜᱟᱱᱚᱜ ᱜᱮ᱾ ᱟᱨ ᱛᱤᱦᱤᱧᱟᱜ ᱫᱤᱱ ᱨᱮᱵᱚᱱ ᱧᱮᱞ ᱞᱮᱠᱷᱟᱡ ᱡᱟᱦᱟᱱᱟᱜ ᱡᱤᱱᱤᱥ ᱜᱮ ᱟᱹᱰᱤ ᱫᱟᱢ ᱪᱟᱞᱟᱜ ᱠᱟᱱᱟ, ᱫᱚᱨ ᱪᱟᱞᱟᱜ ᱠᱟᱱᱟ, ᱯᱷᱮᱥᱚᱱ ᱨᱮᱭᱟᱜ ᱡᱩᱜᱽ ᱦᱮᱡ ᱠᱟᱱᱟ᱾ ᱱᱚᱣᱟ ᱨᱮ ᱜᱤᱫᱟᱹᱨ ᱯᱤᱫᱟᱹᱨ ᱟᱭᱢᱟ ᱨᱚᱠᱚᱢ ᱞᱚᱵᱽ ᱞᱟᱞᱪᱤ ᱨᱟᱠᱟᱵ ᱠᱚ ᱠᱟᱱᱟ, ᱥᱴᱟᱭᱤᱞ ᱨᱮᱭᱟᱜ ᱢᱳᱵᱟᱭᱤᱞ, ᱜᱟᱹᱰᱤ᱾ ᱛᱚᱵᱮ ᱛᱤᱦᱤᱧ ᱵᱚᱱ ᱧᱮᱞ ᱞᱮᱠᱷᱟᱡ ᱟᱵᱚ ᱦᱚᱲ ᱵᱚᱭᱦᱟ ᱫᱚ ᱤᱱᱠᱟᱢ ᱫᱟᱨᱟᱭ ᱛᱮ ᱟᱹᱰᱤ ᱞᱟᱛᱟᱨ ᱨᱮ ᱢᱮᱱᱟᱜ ᱵᱚᱱᱟ᱾ ᱱᱤᱛᱚᱜ ᱵᱚᱱ ᱧᱮᱞᱮᱫ ᱠᱟᱱᱟ ᱡᱤᱭᱳ ᱨᱮᱭᱟᱜ ᱨᱤᱪᱟᱨᱡᱽ ᱜᱮ ᱛᱤᱱᱟᱹᱜ ᱵᱟᱲᱦᱟᱜ ᱠᱟᱱᱟ, ᱵᱤᱡᱽᱱᱮᱥ ᱫᱚᱠᱚ ᱛᱤᱱᱟᱹᱜ ᱦᱚᱲ ᱩᱱᱠᱩᱣᱟᱜ ᱯᱨᱚᱰᱟᱠᱴᱥ ᱫᱚ ᱛᱤᱦᱤᱧ ᱵᱚᱞᱮ ᱜᱨᱟᱯᱷ 90 ᱰᱤᱜᱽᱨᱤ ᱨᱮ ᱚᱱᱟ ᱫᱚ ᱩᱯᱚᱨ ᱨᱟᱠᱟᱵ ᱠᱟᱱᱟ᱾ ᱢᱮᱱᱠᱷᱟᱱ ᱟᱵᱚ ᱫᱚ ᱰᱷᱮᱨ, ᱟᱵᱚ ᱫᱚ ᱪᱟᱥᱚᱜ ᱨᱮ ᱢᱮᱱᱟᱜ ᱵᱚᱱᱟ ᱟᱨ ᱟᱵᱚᱣᱟᱜ ᱚᱠᱟ ᱜᱨᱟᱯᱷ ᱢᱮᱱᱟᱜᱼᱟ ᱢᱤᱫᱴᱮᱱ ᱵᱚᱞᱮ ᱯᱨᱳᱜᱨᱮᱥ ᱨᱮᱭᱟᱜ, ᱱᱚᱣᱟ ᱫᱚ ᱟᱹᱰᱤ ᱞᱮᱵᱮᱞ, ᱠᱚᱢ ᱞᱮᱵᱮᱞ ᱨᱮ ᱢᱮᱱᱟᱜᱼᱟ᱾ ᱠᱚᱢ ᱞᱮᱵᱮᱞ ᱨᱮ ᱢᱮᱱᱟᱜᱼᱟ᱾ ᱟᱨ ᱦᱚᱸᱜᱼᱚ ᱱᱚᱝᱠᱟᱛᱮ ᱵᱟᱵᱚᱱ ᱯᱚᱭᱥᱟ ᱴᱟᱠᱟ ᱮᱴᱟᱜ ᱫᱟᱨᱟᱭ ᱛᱮ ᱵᱟᱵᱚᱱ ᱨᱳᱡᱽᱜᱟᱨ ᱫᱟᱲᱮᱭᱟᱜ ᱠᱟᱛᱮ ᱚᱱᱠᱟ ᱞᱚᱵᱽ ᱞᱟᱞᱪᱤ ᱯᱟᱲᱟᱜ ᱠᱟᱱᱟ᱾ ᱟᱫᱚ ᱟᱢᱮ ᱞᱟᱹᱭ ᱢᱟ ᱛᱤᱦᱤᱧ 5 ᱠᱟᱴᱷᱟ ᱡᱟᱭᱜᱟᱢ ᱟᱹᱠᱷᱨᱤᱧ ᱫᱟᱲᱮᱭᱟᱜ ᱜᱮᱭᱟ, ᱛᱚᱵᱮ ᱵᱩᱡᱷᱟᱹᱣᱟ 5 ᱠᱟᱴᱷᱟ ᱡᱟᱭᱜᱟ ᱱᱤᱝᱠᱟ ᱱᱤᱝᱠᱟ ᱠᱟᱴᱷᱟ ᱪᱟᱞᱟᱜ ᱠᱟᱱᱟ, ᱛᱚᱵᱮ ᱩᱱᱤ ᱦᱤᱥᱟᱹᱵᱟ ᱟᱨᱮ ᱱᱤᱭᱟᱹ ᱛᱮᱢᱟ ᱢᱤᱫᱴᱮᱱ ᱢᱚᱴᱚᱨ ᱥᱟᱭᱠᱮᱞ ᱢᱟ ᱧᱟᱢᱚᱜ ᱜᱮ᱾ ᱦᱮᱸ᱾ ᱚᱱᱮ ᱚᱱᱠᱟᱜ ᱠᱟᱱᱟ᱾ ᱚᱱᱮ ᱚᱱᱠᱟᱛᱮ᱾ ᱦᱮᱸ᱾ ᱢᱮᱱᱠᱷᱟᱱ ᱱᱩᱠᱩ ᱥᱟᱱᱛᱟᱞ ᱵᱚᱭᱦᱟ ᱦᱚᱸ ᱱᱚᱣᱟ ᱠᱚ ᱢᱮᱱᱫᱟ ᱡᱮ ᱟᱢ ᱫᱟᱱ ᱛᱮᱢ ᱮᱢ ᱫᱟᱲᱮᱭᱟᱭᱟ᱾ ᱱᱚᱜᱼᱚ ᱱᱚᱣᱟ ᱜᱮ ᱱᱩᱠᱩ ᱵᱟᱠᱚ ᱵᱩᱡᱽ ᱟᱠᱟᱫᱟ᱾ ᱟᱨ ᱟᱫᱚ ᱱᱚᱣᱟ ᱜᱮ ᱱᱩᱠᱩ ᱵᱨᱮᱱ ᱣᱟᱥ ᱮᱫ ᱠᱚᱣᱟ ᱠᱚ᱾ ᱦᱮᱸ᱾ ᱵᱨᱮᱱ ᱣᱟᱥ ᱮᱫ ᱠᱚᱣᱟ ᱠᱚ, ᱚᱱᱮ ᱚᱱᱠᱟ ᱠᱚ ᱞᱟᱹᱭ ᱟᱠᱚ ᱠᱟᱱᱟ᱾ ᱦᱮᱸ᱾ ᱢᱤᱫᱴᱮᱡ ᱞᱮᱞᱦᱟ ᱦᱚᱲ ᱟᱢᱮ ᱞᱟᱹᱭ ᱟᱢᱟ, ᱥᱮᱢ ᱯᱟᱲᱦᱟᱣ ᱦᱚᱲ ᱠᱟᱱ ᱨᱮᱦᱚᱸ ᱟᱢ ᱚᱱᱟ ᱨᱮᱭᱟᱜ ᱱᱤᱭᱚᱢ ᱜᱮ ᱵᱟᱢ ᱯᱟᱲᱦᱟᱣ ᱠᱟᱫᱟ᱾ ᱦᱮᱸ᱾ ᱛᱚᱵᱮ ᱟᱢ ᱪᱤᱠᱟᱹᱛᱮᱢ ᱵᱟᱲᱟᱭᱟ? ᱦᱮᱸ᱾ ᱟᱢ ᱵᱟᱰᱟᱭ ᱡᱟᱹᱨᱩᱲ ᱠᱟᱱ ᱛᱟᱵᱚᱱᱟ, ᱥᱚᱝᱵᱤᱫᱷᱟᱱ ᱵᱟᱰᱟᱭ ᱡᱟᱹᱨᱩᱲ ᱠᱟᱱ ᱛᱟᱵᱚᱱᱟ᱾ ᱟᱵᱚᱣᱟᱜ ᱥᱯᱮᱥᱟᱞ SPT act ᱫᱚ ᱱᱚᱰᱮ ᱤᱧ ᱢᱮᱱ ᱠᱮᱭᱟ, ᱦᱮᱸ᱾ ᱵᱚᱞᱮ ᱤᱧᱟᱹᱜ ᱟᱹᱯᱤᱞ ᱛᱟᱦᱮᱱ ᱠᱟᱱᱟ, ᱦᱟᱨᱮᱠ ᱜᱤᱫᱽᱨᱟᱹ ᱚᱠᱚᱭ ᱫᱚ ᱠᱚ ᱯᱟᱲᱦᱟᱜ ᱠᱟᱱᱟ 10 ᱠᱞᱟᱥ ᱵᱷᱤᱛᱨᱤ ᱛᱮ ᱱᱚᱣᱟ SPT act ᱨᱮᱭᱟᱜ ᱥᱯᱮᱥᱟᱞ ᱥᱴᱟᱰᱤ ᱦᱩᱭᱩᱜ ᱡᱟᱹᱨᱩᱲ ᱠᱟᱱᱟ, ᱩᱲᱤ ᱩᱯᱟᱴ ᱵᱟᱰᱟᱭ ᱡᱟᱹᱨᱩᱲ ᱠᱟᱱᱟ᱾ ᱛᱚᱵᱮ ᱟᱹᱱᱤᱡ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ, ᱟᱵᱚ ᱦᱚᱠ ᱟᱹᱭᱫᱟᱹᱨ ᱞᱟᱹᱜᱤᱫ ᱵᱚᱱ ᱞᱟᱹᱲᱦᱟᱹᱭ ᱫᱟᱲᱮᱭᱟᱜᱼᱟ ᱱᱚᱰᱮ᱾ ᱟᱨ ᱵᱟᱠᱷᱟᱡ ᱫᱚ ᱡᱚᱛᱚᱣᱟᱜ ᱱᱚᱣᱟ ᱜᱮᱠᱚ ᱢᱮᱱᱟ, 5 ᱠᱟᱴᱷᱟ ᱫᱚᱢ ᱟᱹᱠᱷᱨᱤᱧ ᱫᱟᱲᱮᱭᱟᱜ ᱜᱮᱭᱟ᱾ ᱟᱨ ᱱᱚᱝᱠᱟ ᱞᱮᱠᱟᱛᱮ ᱰᱷᱮᱨ ᱦᱚᱲ, ᱟᱫᱷᱟ ᱠᱷᱚᱡ, ᱚᱱᱮ ᱠᱚ ᱢᱮᱱᱟ, ᱡᱟᱹᱥᱛᱤ ᱦᱚᱲ ᱠᱚ ᱟᱹᱠᱷᱨᱤᱧ ᱞᱮᱠᱷᱟᱡ, ᱢᱟᱱᱮ 75% ᱦᱚᱲ ᱡᱩᱫᱤ ᱱᱚᱰᱮ ᱠᱤᱨᱤᱧ, ᱱᱚᱜᱼᱚ ᱱᱚᱝᱠᱟ ᱫᱟᱱ ᱯᱟᱛᱨᱚ ᱨᱩᱯ ᱛᱮᱠᱚ ᱟᱹᱠᱷᱨᱤᱧ ᱞᱮᱠᱷᱟᱡ, ᱚᱸᱰᱮ ᱠᱚ ᱚᱲᱟᱜᱚᱜᱼᱟ᱾ ᱛᱤᱦᱤᱧ ᱫᱤᱱ ᱵᱚᱱ ᱧᱮᱞ ᱠᱮᱭᱟ ᱱᱚᱰᱮ, ᱩᱱᱠᱩ ᱢᱟ ᱪᱮᱫ ᱠᱟᱜᱚᱡᱽ ᱯᱚᱛᱨᱚ ᱦᱚᱸ ᱵᱟᱝ ᱵᱮᱱᱟᱣ ᱟᱠᱟᱱ, ᱱᱚᱰᱮ ᱩᱱᱠᱩ ᱟᱨ ᱠᱚ ᱟᱠᱚᱣᱟᱜ ᱡᱟᱭᱜᱟ ᱨᱮᱠᱚ ᱫᱟᱞ ᱦᱚᱪᱚᱜ ᱠᱟᱱᱟ᱾ ᱟᱨ ᱛᱤᱦᱤᱧ ᱵᱚᱱ ᱧᱮᱞ ᱮᱫᱟ ᱫᱟᱱ ᱯᱟᱛᱨᱚ ᱨᱩᱯ ᱛᱮ ᱮᱯᱷᱤᱰᱮᱵᱷᱤᱴ ᱠᱟᱱᱟ ᱠᱚ ᱠᱳᱨᱴ ᱠᱷᱚᱡ, ᱦᱮᱸ᱾ ᱩᱱᱠᱩ ᱴᱷᱮᱱ ᱢᱟ ᱠᱟᱜᱚᱡᱽ ᱯᱚᱛᱨᱚ ᱵᱮᱱᱟᱜ ᱠᱟᱱᱟ᱾ ᱛᱤᱦᱤᱧ ᱫᱤᱱ, ᱦᱮᱸ᱾ ᱱᱩᱠᱩ ᱮᱴᱟᱜ ᱡᱟᱹᱛ ᱦᱚᱲᱟᱜ ᱡᱟᱭᱜᱟ ᱠᱤᱨᱤᱧ ᱠᱟᱛᱮ ᱱᱚᱰᱮ 1 ᱢᱟᱹᱡᱽᱞᱟ, 2 ᱢᱟᱹᱡᱽᱞᱟ, 3 ᱢᱟᱹᱡᱽᱞᱟ ᱠᱚ ᱵᱮᱱᱟᱣ ᱮᱫᱟ᱾ ᱪᱮᱫ ᱟᱢ ᱦᱤᱡᱩᱜ ᱠᱟᱱ ᱫᱤᱱ ᱨᱮ ᱚᱸᱰᱮᱢ ᱚᱪᱚᱜ ᱫᱟᱲᱮᱭᱟᱜᱼᱟ? ᱥᱮᱢ ᱞᱟᱹᱲᱦᱟᱹᱭ ᱠᱷᱟᱡ ᱟᱢ ᱚᱸᱰᱮ ᱞᱟᱹᱲᱦᱟᱹᱭ ᱠᱷᱟᱡ ᱦᱚᱸ ᱱᱚᱝᱠᱟ ᱜᱮ ᱫᱟᱞ ᱢᱮᱭᱟ ᱦᱚᱸᱜᱼᱚᱭ᱾ ᱦᱮᱸ᱾ ᱚᱠᱟ ᱫᱚ ᱦᱩᱭᱮᱱ᱾ ᱚᱱᱮ ᱚᱱᱠᱟ ᱜᱮ ᱫᱟᱞ ᱫᱟᱯᱟᱞ ᱦᱩᱭᱩᱜᱼᱟ᱾ ᱥᱮ ᱱᱚᱣᱟ ᱦᱚᱸ ᱦᱩᱭ ᱫᱟᱲᱮᱭᱟᱜᱼᱟ, ᱵᱚᱞᱮ ᱟᱢ ᱫᱚ ᱦᱚᱸᱜᱼᱚᱭ ᱛᱮ ᱛᱤᱱᱟᱹᱜ ᱞᱟᱹᱴᱩ ᱪᱚ ᱚᱲᱟᱜ ᱠᱮᱫ, ᱩᱱᱤ ᱩᱱᱟᱹᱜ ᱠᱷᱚᱨᱪᱟ ᱵᱟᱨᱪᱟ ᱠᱮᱫᱟ, ᱚᱱᱟ ᱠᱚᱦᱚᱸ ᱪᱩᱠᱛᱟ ᱦᱩᱭ ᱫᱟᱲᱮᱭᱟᱜᱼᱟ ᱚᱱᱠᱟ ᱦᱚᱸ᱾ ᱚᱱᱟ ᱠᱚᱫᱚ ᱱᱤᱭᱚᱢ ᱵᱟᱹᱱᱩᱜᱼᱟ, ᱢᱮᱱᱠᱷᱟᱱ ᱱᱚᱣᱟ ᱠᱚᱠᱚ ᱨᱚᱲᱟ ᱩᱱ ᱡᱚᱠᱷᱚᱡ ᱚᱱᱟ ᱠᱚ ᱩᱱᱠᱩ ᱠᱚ ᱨᱚᱲᱟ, ᱚᱠᱚᱭ ᱫᱚ, ᱚᱠᱚᱭ ᱡᱟᱭᱜᱟ ᱯᱚᱭᱥᱟ ᱨᱩᱣᱟᱹᱲ ᱠᱟᱹᱛᱤᱧ ᱢᱮ, ᱦᱮᱸ᱾ ᱚᱲᱟᱜ ᱠᱤᱫᱟᱹᱧ, ᱩᱱᱟᱹᱧ ᱠᱷᱚᱨᱪᱟ ᱠᱮᱫᱟ, ᱱᱚᱣᱟ ᱨᱩᱣᱟᱹᱲ ᱠᱟᱹᱛᱤᱧ ᱢᱮ, ᱟᱢᱟᱜ ᱡᱟᱭᱜᱟᱧ ᱮᱢ ᱠᱟᱛᱟᱢᱟ, ᱱᱚᱝᱠᱟ ᱦᱚᱸ ᱦᱩᱭ ᱫᱟᱲᱮᱭᱟᱜᱼᱟ᱾ ᱟᱪᱪᱷᱟ, ᱠᱷᱚᱵᱚᱨ ᱞᱮᱠᱟᱛᱮ ᱵᱟᱰᱟᱭ ᱠᱟᱱᱟ ᱡᱮ ᱵᱟᱝᱢᱟ ᱠᱟᱛᱷᱟᱭ ᱚᱸᱰᱮ ᱥᱴᱤᱯᱷᱟᱱ ᱢᱟᱨᱟᱱᱰᱤ ᱥᱮᱴᱮᱨ ᱠᱟᱱᱟ ᱟᱨ ᱥᱮᱴᱮᱨ ᱠᱟᱛᱮ ᱩᱱᱤᱭ ᱢᱮᱱ ᱠᱮᱫᱟ ᱡᱮ ᱱᱚᱸᱰᱮ ᱡᱩᱞᱦᱟ ᱵᱚᱭᱦᱟ ᱟᱨ ᱥᱟᱱᱛᱟᱞ ᱵᱚᱭᱦᱟ ᱛᱟᱞᱟᱨᱮ ᱚᱠᱟ ᱫᱚ ᱥᱩᱞᱩᱠ ᱥᱮ ᱢᱚᱡᱽ ᱛᱮᱠᱚ ᱛᱟᱦᱮᱱ, ᱱᱚᱣᱟ ᱨᱮᱭᱟᱜ ᱢᱮᱱ ᱠᱮᱫᱟ᱾ ᱢᱮᱱᱠᱷᱟᱱ ᱱᱚᱣᱟ ᱨᱮ ᱪᱮᱫ ᱮᱢ ᱢᱮᱱᱫᱟ? ᱵᱚᱞᱮ ᱱᱩᱠᱩ ᱠᱚ ᱫᱟᱞ ᱦᱚᱪᱚᱭᱮᱱᱟ ᱥᱟᱱᱛᱟᱞ ᱵᱚᱭᱦᱟ ᱟᱨ ᱥᱩᱞᱩᱠ ᱠᱚᱣᱟᱭ, ᱥᱮ ᱱᱚᱣᱟ ᱨᱮ ᱪᱮᱫ ᱟᱢᱮᱢ ᱢᱮᱱ ᱦᱚᱪᱚᱭᱮᱫᱟ? ᱥᱚᱵᱥᱮ ᱯᱟᱦᱞᱮ ᱫᱚ ᱱᱩᱠᱩ ᱛᱤᱱᱟᱹᱜ ᱩᱱᱠᱩᱣᱟᱜ ᱵᱤᱪᱟᱹᱨ ᱦᱩᱭᱩᱜ ᱡᱟᱹᱨᱩᱲ ᱠᱟᱱᱟ, ᱡᱟᱦᱟᱸ ᱱᱩᱠᱩ ᱠᱚ ᱫᱟᱞ ᱦᱚᱪᱚ ᱠᱟᱱᱟ, ᱱᱩᱠᱩ ᱯᱩᱨᱟᱹ ᱠᱚ ᱜᱷᱟᱭᱮᱞ ᱦᱚᱪᱚ ᱠᱟᱱᱟ, ᱟᱠᱚᱣᱟᱜ ᱡᱟᱭᱜᱟ ᱨᱮᱠᱚ ᱫᱟᱞ ᱦᱚᱪᱚᱜ ᱠᱟᱱᱟ, ᱡᱟᱦᱟᱸᱭ ᱠᱚ ᱫᱟᱫᱟᱞᱟ ᱩᱱᱠᱩ ᱩᱯᱚᱨ ᱨᱮ ᱡᱟᱦᱟᱱᱟᱜ ᱮᱠᱥᱮᱱ ᱠᱟᱨᱣᱟᱭ ᱦᱩᱭᱩᱜ ᱡᱟᱹᱨᱩᱲ ᱠᱟᱱᱟ᱾ ᱤᱥᱠᱮ ᱵᱟᱫ ᱜᱮ ᱱᱩᱠᱩ ᱛᱟᱞᱟ ᱢᱮ ᱵᱷᱟᱭᱪᱟᱨᱟ ᱦᱩᱭᱩᱜ ᱡᱟᱹᱨᱩᱲ ᱠᱟᱱᱟ, ᱵᱚᱞᱮ ᱱᱚᱝᱠᱟ ᱱᱚᱝᱠᱟ ᱡᱮᱢᱚᱱ ᱜᱷᱚᱴᱚᱱᱟ ᱵᱟᱝ ᱦᱩᱭᱩᱜ᱾ ᱜᱷᱚᱴᱚᱱᱟ ᱢᱟ ᱩᱱᱠᱩ ᱛᱚᱨᱚᱯ ᱠᱷᱚᱡ ᱠᱚ ᱤᱧᱡᱟᱢ ᱫᱚ, ᱦᱮᱸ, ᱱᱩᱠᱩ ᱛᱚᱨᱚᱯ ᱵᱟᱠᱚ ᱫᱟᱞ ᱠᱟᱜ ᱠᱚᱣᱟ᱾ ᱦᱮᱸ? ᱟᱨ ᱡᱩᱫᱤ ᱚᱸᱰᱮ ᱡᱟᱦᱟᱸᱭ ᱫᱟᱫᱟᱞᱮ ᱦᱤᱡᱩᱜ ᱠᱷᱟᱡ ᱫᱚ ᱟᱢ ᱫᱚᱢ ᱟᱲᱟᱜ ᱠᱮᱭᱟ ᱥᱮ ᱪᱮᱫ? ᱜᱚᱡ ᱢᱮᱠᱷᱟᱡ ᱫᱚ ᱵᱟᱢ ᱵᱟᱧᱪᱟᱜᱼᱟ, ᱟᱢ ᱵᱟᱧᱪᱟᱣ ᱠᱚ ᱞᱟᱹᱜᱤᱫ ᱵᱟᱢ ᱫᱟᱞᱮᱭᱟ? ᱫᱟᱞ ᱡᱟᱹᱨᱩᱲ ᱠᱟᱱ ᱜᱮᱭᱟ᱾ ᱡᱩᱫᱤ ᱟᱢᱟᱜ ᱡᱟᱭᱜᱟ ᱨᱮ ᱡᱟᱦᱟᱸᱭ ᱦᱩᱭ ᱦᱤᱡᱩᱜ ᱠᱟᱱ ᱠᱷᱟᱡ ᱫᱚ ᱟᱢ ᱫᱚ ᱨᱚᱠᱟᱣ ᱡᱟᱹᱨᱩᱲ ᱜᱮᱭᱟ᱾ ᱱᱚᱣᱟ ᱜᱮ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱮᱰᱮ ᱜᱮᱞᱟᱝ ᱢᱩᱪᱟᱹᱫᱟ᱾ ᱟᱨ ᱢᱟ ᱥᱟᱱᱟᱢ ᱠᱚ ᱡᱚᱦᱟᱨ᱾ ᱟᱨ ᱱᱚᱣᱟ ᱵᱷᱤᱰᱤᱭᱳ ᱚᱠᱟ ᱛᱤᱱᱟᱹᱜ ᱦᱚᱲ ᱯᱮ ᱧᱮᱞ ᱫᱟ, ᱡᱟᱹᱥᱛᱤ ᱠᱷᱚᱡ ᱡᱟᱹᱥᱛᱤ ᱥᱮᱭᱟᱨ ᱛᱟᱵᱚᱱ ᱯᱮ ᱟᱨ ᱱᱚᱣᱟ ᱞᱟᱭᱤᱠ ᱯᱮ᱾ ᱟᱨ ᱱᱤᱭᱟᱹ ᱜᱮ ᱥᱟᱱᱟᱢ ᱠᱚ ᱡᱚᱦᱟᱨ᱾